ᱟᱯᱮ ᱡᱚᱛᱚ ᱠᱚ ᱟᱨ ᱢᱤᱫ ᱫᱷᱟᱣ ᱤᱧᱟᱹᱜ ᱤᱭᱩᱴᱤᱭᱩᱵᱽ ᱪᱮᱱᱮᱞ ᱵᱮᱥᱨᱟ ᱤᱱᱯᱷᱚᱨᱢᱮᱥᱚᱱ ᱨᱮ ᱥᱟᱹᱜᱩᱱ ᱫᱩᱞᱟᱹᱲ ᱡᱚᱦᱟᱨ᱾ ᱟᱯᱮ ᱡᱮᱭᱥᱮ ᱯᱮ ᱵᱟᱲᱟᱭᱟ, ᱤᱧ ᱦᱟᱢᱮᱥᱟ ᱤᱧᱟᱹᱜ ᱵᱮᱥᱨᱟ ᱤᱱᱯᱷᱚᱨᱢᱮᱥᱚᱱ ᱤᱭᱩᱴᱤᱭᱩᱵᱽ ᱪᱮᱱᱮᱞ ᱨᱮ ᱦᱟᱢᱮᱥᱟ ᱵᱞᱚᱜ ᱵᱷᱤᱰᱤᱭᱳ, ᱢᱳᱴᱤᱵᱷᱮᱴᱤᱵᱷ ᱵᱷᱤᱰᱤᱭᱳ ᱭᱟ ᱛᱚ ᱯᱷᱤᱨ ᱤᱱᱯᱷᱚᱨᱢᱮᱴᱤᱵᱷ ᱵᱷᱤᱰᱤᱭᱳᱧ ᱟᱹᱜᱩᱭᱮᱫᱟ᱾ ᱚᱱᱟ ᱥᱤᱨᱤᱡᱽ ᱨᱮᱜᱮ ᱛᱮᱦᱮᱧ ᱟᱨ ᱢᱤᱫᱴᱮᱱ ᱤᱱᱯᱷᱚᱨᱢᱮᱴᱤᱵᱷ ᱵᱷᱤᱰᱤᱭᱳᱧ ᱟᱹᱜᱩ ᱟᱠᱟᱫᱟ ᱟᱯᱮ ᱠᱚ ᱡᱚᱛᱚ ᱠᱚ ᱞᱟᱹᱜᱤᱫ᱾ ᱛᱚ ᱛᱮᱦᱮᱧᱟᱜ ᱵᱷᱤᱰᱤᱭᱳ ᱫᱚ ᱱᱟᱥᱮᱱᱟᱜ ᱥᱯᱮᱥᱟᱞ ᱧᱚᱜ ᱜᱮᱭᱟ᱾ ᱢᱟ ᱛᱚᱵᱮ ᱵᱷᱤᱰᱤᱭᱳ ᱟᱱᱛ ᱦᱟᱹᱵᱤᱡ ᱧᱮᱞ ᱯᱮ᱾ ᱵᱷᱤᱰᱤᱭᱳ ᱥᱩᱨᱩ ᱞᱟᱦᱟᱨᱮ ᱟᱯᱮ ᱴᱷᱮᱱ ᱠᱷᱚᱱ ᱢᱤᱫᱴᱮᱱ ᱟᱨᱫᱟᱥ ᱢᱮᱱᱟᱜᱼᱟ, ᱨᱤᱠᱩᱭᱮᱥᱴ ᱢᱮᱱᱟᱜᱼᱟ ᱠᱤ ᱡᱩᱫᱤ ᱟᱯᱮ ᱯᱟᱦᱞᱤ ᱵᱟᱨ ᱤᱧᱟᱹᱜ ᱪᱮᱱᱮᱞ ᱨᱮᱯᱮ ᱦᱤᱡᱩᱜ ᱠᱟᱱᱟ ᱛᱚ ᱞᱟᱛᱟᱨ ᱨᱮ ᱢᱮᱱᱟᱜᱼᱟ ᱥᱟᱵᱥᱠᱨᱟᱭᱤᱵ ᱵᱟᱴᱚᱱ ᱟᱨᱟᱜ ᱨᱚᱝ ᱛᱮ, ᱞᱟᱞ ᱠᱟᱞᱟᱨ ᱛᱮ, ᱚᱱᱟ ᱯᱨᱮᱥ ᱯᱮ᱾ ᱤᱥᱠᱮ ᱵᱟᱫ ᱛᱩᱨᱟᱱᱛ ᱦᱤᱡᱩᱜᱼᱟ ᱵᱮᱞ ᱟᱭᱠᱚᱱ, ᱚᱱᱟ ᱵᱮᱞ ᱟᱭᱠᱚᱱ ᱦᱚᱸ ᱯᱨᱮᱥ ᱠᱟᱛᱮ ᱫᱚᱦᱚ ᱠᱟᱜ ᱯᱮ᱾ ᱚᱱᱟ ᱨᱮ ᱥᱤᱞᱮᱠᱴ ᱯᱮ ᱚᱞ ᱱᱳᱴᱤᱯᱷᱤᱠᱮᱥᱚᱱ, ᱛᱟᱠᱤ ᱡᱟᱵ ᱡᱟᱵ ᱵᱷᱤᱰᱤᱭᱳᱧ ᱟᱯᱞᱳᱰᱟ ᱤᱧᱟᱹᱜ ᱤᱭᱩᱴᱤᱭᱩᱵᱽ ᱪᱮᱱᱮᱞ ᱨᱮ ᱡᱚᱛᱚ ᱠᱷᱚᱱ ᱞᱟᱦᱟ ᱨᱮ ᱟᱯᱮ ᱤᱱᱯᱷᱚᱨᱢᱮᱥᱚᱱ ᱯᱮ ᱧᱟᱢᱟ᱾ ᱡᱮᱭᱥᱮ ᱟᱯᱮ ᱡᱚᱛᱚ ᱯᱮ ᱵᱟᱲᱟᱭᱟ ᱠᱤ ᱥᱟᱱᱛᱷᱟᱞᱤ ᱮᱞᱵᱟᱢ ᱭᱟ ᱛᱚ ᱯᱷᱤᱨ ᱥᱟᱱᱛᱷᱟᱞᱤ ᱵᱷᱤᱰᱤᱭᱳ ᱨᱮᱱ ᱛᱤᱱᱟᱹᱜ ᱯᱷᱮᱢᱟᱥ ᱮᱠᱴᱚᱨ ᱠᱚ ᱢᱮᱱᱟᱜ ᱠᱚᱣᱟ ᱭᱟ ᱮᱠᱴᱨᱮᱥ ᱠᱚ ᱢᱮᱱᱟᱜ ᱠᱚᱣᱟ, ᱩᱱᱠᱩ ᱠᱚᱣᱟᱜ ᱦᱚᱸ ᱟᱭᱢᱟ ᱤᱧ ᱵᱮᱱᱟᱣ ᱪᱩᱠᱟᱹᱣ ᱟᱠᱟᱫ ᱛᱟᱠᱚᱣᱟᱧ, ᱵᱚᱞᱮ ᱩᱱᱠᱩ ᱚᱲᱟᱜ ᱚᱠᱟᱨᱮ ᱢᱮᱱᱟᱜ ᱛᱟᱠᱚᱣᱟ᱾ ᱛᱚ ᱧᱮᱞ ᱥᱟᱱᱟᱭᱮᱫ ᱯᱮ ᱠᱷᱟᱱ ᱪᱟᱞᱟᱜ ᱯᱮ ᱰᱤᱥᱠᱨᱤᱯᱥᱚᱱ ᱵᱚᱠᱥ ᱨᱮ ᱩᱱᱠᱩᱣᱟᱜ ᱢᱮᱱᱟᱜ ᱛᱟᱠᱚᱣᱟ ᱤᱭᱟᱹ, ᱞᱤᱝᱠ ᱤᱧ ᱮᱢ ᱠᱟᱫᱟ, ᱚᱱᱟ ᱦᱚᱸ ᱧᱮᱞ ᱯᱮ, ᱪᱮᱠ ᱯᱮ᱾ ᱛᱚᱵᱮ ᱚᱱᱠᱟ ᱜᱮ ᱟᱨᱦᱚᱸ ᱛᱮᱦᱮᱧ ᱚᱱᱟ ᱥᱤᱨᱤᱡᱽ ᱞᱮᱠᱟ ᱜᱮ ᱟᱨ ᱢᱤᱫᱴᱮᱱ ᱱᱚᱣᱟ ᱥᱤᱨᱤᱡᱽ ᱨᱮ ᱢᱤᱫᱴᱮᱱ ᱤᱧ ᱟᱹᱜᱩ ᱠᱟᱫᱟ ᱤᱱᱯᱷᱚᱨᱢᱮᱴᱤᱵᱷ ᱵᱷᱤᱰᱤᱭᱳ᱾ ᱢᱮᱱ ᱠᱮᱭᱟᱢ ᱛᱮᱦᱮᱧ ᱫᱚᱵᱚᱱ ᱵᱟᱲᱟᱭᱟ ᱟᱵᱚ ᱥᱟᱱᱛᱷᱟᱞᱤ ᱡᱚᱜᱚᱛ ᱨᱮᱱ ᱢᱤᱫᱴᱮᱱ ᱠᱚᱢᱮᱰᱤᱭᱟᱱ ᱥᱴᱟᱨ, ᱞᱮᱠᱤᱱ ᱩᱱᱤ ᱦᱚᱸ ᱥᱩᱯᱟᱨ ᱥᱴᱟᱨ ᱠᱷᱚᱱ ᱠᱚᱢ ᱫᱚ ᱵᱟᱹᱱᱩᱭᱟ᱾ ᱟᱨ ᱟᱭᱢᱟ ᱮᱠ ᱥᱮ ᱵᱟᱲᱠᱟᱨ ᱮᱠ ᱦᱤᱴ ᱦᱤᱴ ᱤᱭᱟᱹ ᱵᱷᱤᱰᱤᱭᱳᱭ ᱮᱢ ᱠᱟᱫᱟ᱾ ᱡᱟᱦᱟᱸᱭ ᱫᱚ ᱟᱵᱚ ᱥᱟᱱᱛᱷᱟᱞᱤ ᱤᱱᱰᱟᱥᱴᱨᱤ ᱨᱮ ᱠᱤᱝ ᱵᱷᱟᱭ ᱠᱮ ᱱᱟᱢ ᱛᱮᱠᱚ ᱵᱟᱲᱟᱭᱮᱭᱟ᱾ ᱢᱮᱱ ᱫᱟᱲᱮᱭᱟᱜ ᱟᱢ ᱠᱤᱝ ᱵᱷᱟᱭ ᱠᱮ ᱱᱟᱢ ᱛᱮ ᱡᱟᱫᱟ ᱢᱚᱥᱦᱩᱨ ᱢᱮᱱᱟᱭᱟ, ᱡᱟᱫᱟ ᱯᱷᱮᱢᱟᱥ ᱢᱮᱱᱟᱭᱟ᱾ ᱟᱭᱢᱟ ᱦᱚᱲ ᱚᱱᱠᱟ ᱢᱮᱱᱟᱜ ᱠᱚᱣᱟ ᱯᱟᱥᱮᱡ ᱩᱱᱤᱭᱟᱜ ᱨᱤᱭᱮᱞ ᱧᱩᱛᱩᱢ ᱵᱟᱠᱚ ᱵᱟᱲᱟᱭᱟ᱾ ᱭᱩᱸ ᱛᱚ ᱢᱮᱱ ᱠᱮᱭᱟᱢ ᱠᱤᱝ ᱵᱷᱟᱭ ᱥᱟᱱᱛᱷᱟᱞᱤ ᱨᱮ ᱟᱭᱢᱟ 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 ᱰᱷᱮᱨ ᱮᱞᱵᱟᱢ ᱮ ᱵᱮᱱᱟᱣ ᱠᱟᱫᱟᱭ᱾ ᱢᱮᱱᱠᱷᱟᱱ ᱡᱟᱵ ᱩᱱᱤᱭᱟᱜ ᱵᱩᱡᱷᱟᱹᱣ ᱫᱟᱲᱮᱭᱟᱜ ᱠᱟᱱᱟᱢ, ᱢᱤᱫᱴᱮᱱ ᱛᱩᱫ ᱞᱮᱱ ᱛᱟᱭᱟ ᱩᱠᱩ ᱪᱩᱠᱩ ᱞᱟᱝ ᱫᱩᱞᱟᱹᱲ ᱞᱮᱫᱟ, ᱚᱱᱟ ᱵᱷᱤᱰᱤᱭᱳ ᱛᱩᱫ ᱞᱮᱱ ᱛᱟᱭᱟ 6 ᱡᱩᱱ 2019᱾ ᱱᱚᱣᱟ ᱫᱚ ᱡᱚᱵᱚᱨᱡᱚᱥᱛ ᱢᱤᱫᱴᱮᱱ ᱦᱤᱴ ᱛᱟᱦᱮᱸ ᱠᱟᱱᱟ ᱟᱯᱱᱮ ᱟᱯ ᱨᱮ᱾ ᱱᱚᱣᱟ ᱨᱮ 9 ᱢᱤᱞᱤᱭᱚᱱ ᱵᱷᱤᱭᱩᱥ ᱢᱮᱱᱟᱜᱼᱟ᱾ ᱟᱨ ᱱᱚᱣᱟ ᱫᱚ ᱚᱱᱠᱟᱱᱟᱜ ᱮᱞᱵᱟᱢ ᱛᱟᱦᱮᱸ ᱠᱟᱱᱟ ᱱᱩᱭ ᱞᱟᱹᱜᱤᱫ, ᱮᱞᱵᱟᱢ ᱤᱧ ᱢᱮᱱᱮᱫ ᱠᱟᱱᱟ, ᱢᱤᱫᱴᱮᱱ ᱵᱷᱤᱰᱤᱭᱳ ᱛᱟᱦᱮᱸ ᱠᱟᱱᱟ ᱱᱩᱭ ᱞᱟᱹᱜᱤᱫ, ᱩᱠᱩ ᱪᱩᱠᱩ ᱞᱟᱝ ᱫᱩᱞᱟᱹᱲ ᱞᱮᱫᱟ᱾ ᱱᱚᱣᱟ ᱫᱚ ᱮᱠᱫᱚᱢ ᱡᱚᱵᱚᱨᱡᱚᱥᱛ ᱦᱤᱴ ᱜᱮ ᱛᱟᱦᱮᱸ ᱠᱟᱱᱟ᱾ ᱟᱨ ᱚᱱᱟ ᱠᱟᱛᱮ ᱵᱟᱫ ᱜᱮ ᱠᱤᱝ ᱵᱷᱟᱭ ᱫᱚ ᱡᱚᱛᱚ ᱦᱚᱲᱟᱜ ᱱᱚᱡᱚᱨ ᱨᱮ ᱦᱮᱡ ᱮᱱᱟ᱾ ᱚᱱᱟ ᱞᱟᱦᱟ ᱨᱮᱫᱚ ᱟᱭᱢᱟ ᱵᱷᱤᱰᱤᱭᱳ ᱥᱮ ᱵᱮᱱᱟᱣᱮᱫ ᱠᱟᱱ ᱛᱟᱦᱮᱱ ᱜᱮᱭᱟ, ᱞᱮᱠᱤᱱ ᱱᱚᱣᱟ ᱫᱚ ᱚᱱᱠᱟᱱᱟᱜ ᱵᱷᱤᱰᱤᱭᱳ ᱛᱟᱦᱮᱸ ᱠᱟᱱ ᱛᱟᱭᱟ ᱡᱮ ᱢᱟᱱᱮ ᱠᱤᱝ ᱵᱷᱟᱭ ᱦᱚᱸᱠᱚ ᱵᱟᱲᱟᱭ ᱠᱮᱫᱮᱭᱟ᱾ ᱟᱨ ᱠᱷᱟᱥ ᱠᱟᱛᱮ ᱩᱱᱤ ᱫᱚ ᱟᱨ ᱢᱤᱫᱴᱮᱱ ᱥᱴᱟᱭᱤᱞ ᱨᱮ ᱯᱷᱮᱢᱟᱥᱟ, ᱩᱱᱤᱭᱟᱜ ᱦᱮᱭᱟᱨ ᱥᱴᱟᱭᱤᱞ᱾ ᱩᱱᱤᱭᱟᱜ ᱦᱮᱭᱟᱨ ᱥᱴᱟᱭᱤᱞ ᱜᱟᱡᱟᱵ ᱴᱟᱭᱤᱯ ᱨᱮ ᱢᱮᱱᱟᱜ ᱛᱟᱭᱟ, ᱧᱮᱞ ᱠᱟᱫᱮ ᱜᱮᱭᱟ ᱵᱚᱱ᱾ ᱟᱨ ᱛᱚ ᱫᱮᱞᱟ ᱵᱚᱱ ᱵᱟᱲᱟᱭ ᱞᱮᱜᱮ ᱩᱱᱤ ᱚᱠᱟ ᱨᱮᱱ ᱠᱟᱱᱟᱭ ᱟᱨ ᱩᱱᱤᱭᱟᱜ ᱨᱤᱭᱮᱞ ᱱᱮᱢ ᱪᱮᱫ ᱠᱟᱱ ᱛᱟᱭᱟ᱾ ᱟᱨ ᱡᱟᱵ ᱠᱤᱝ ᱵᱷᱟᱭ ᱢᱮᱱ ᱠᱮᱫ ᱩᱠᱩ ᱪᱩᱠᱩ ᱞᱟᱝ ᱫᱩᱞᱟᱹᱲ ᱞᱮᱫᱟ, ᱱᱚᱣᱟ ᱵᱷᱤᱰᱤᱭᱳ ᱡᱚᱵᱚᱨᱡᱚᱥᱛ ᱯᱷᱮᱢᱟᱥ ᱮᱱ ᱛᱟᱭᱟ, ᱵᱷᱟᱭᱨᱟᱞ ᱮᱱ ᱛᱟᱭᱟ, ᱜᱚᱴᱟ ᱦᱚᱲ ᱠᱚ ᱵᱟᱲᱟᱭ ᱠᱮᱫᱟ᱾ ᱤᱥᱠᱟ ᱛᱩᱨᱟᱹᱱᱛ ᱵᱟᱫ ᱩᱱᱤ ᱟᱨ ᱢᱤᱫᱴᱮᱱ ᱵᱷᱤᱰᱤᱭᱳ ᱟᱹᱜᱩ ᱞᱮᱫᱟ᱾ ᱚᱱᱟ ᱵᱷᱤᱰᱤᱭᱳ ᱫᱚ ᱛᱟᱦᱮᱸ ᱠᱟᱱ ᱛᱟᱭᱟ ᱪᱷᱟᱯᱚᱞ ᱪᱷᱟᱯᱚᱞ᱾ ᱢᱮᱱ ᱠᱮᱭᱟᱢ ᱱᱚᱣᱟ ᱪᱷᱟᱯᱚᱞ ᱪᱷᱟᱯᱚᱞ ᱨᱮᱦᱚᱸ 8.6 ᱢᱤᱞᱤᱭᱚᱱ ᱵᱷᱤᱭᱩᱡᱽ ᱢᱮᱱᱟᱜᱼᱟ᱾ ᱫᱮᱞᱟ ᱥᱮ ᱪᱷᱟᱯᱚᱞ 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 ᱡᱤᱭᱚᱱ ᱵᱟᱲᱟ ᱨᱮ᱾ ᱱᱚᱣᱟ ᱜᱟᱱᱟ ᱫᱚ ᱞᱟᱜᱽᱵᱷᱟᱜᱽ ᱡᱚᱛᱚ ᱦᱚᱲᱟᱜ ᱦᱳᱴ ᱨᱮ, ᱡᱚᱛᱚ ᱦᱚᱲᱟᱜ ᱢᱚᱪᱟ ᱠᱷᱚᱱ ᱵᱚᱱ ᱟᱸᱡᱚᱢ ᱵᱟᱲᱟ ᱟᱠᱟᱫᱟ᱾ ᱟᱢᱟᱜ ᱡᱩᱣᱟᱹᱱ ᱚᱜᱚᱢ ᱫᱚᱨᱭᱟ ᱨᱮ ᱩᱱᱩᱢᱮᱱ ᱥᱟᱱᱟᱧ ᱠᱟᱱ ᱜᱟᱛᱮ᱾ ᱫᱮᱞᱟ ᱥᱮ ᱪᱷᱟᱯᱚᱞ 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 ᱡᱩᱣᱟᱹᱱ ᱵᱮᱲᱟ ᱨᱮ᱾ ᱫᱮᱞᱟ ᱥᱮ ᱪᱷᱟᱯᱚᱞ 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 ᱱᱤᱪᱚᱞ ᱵᱮᱲᱟ ᱨᱮ᱾ ᱛᱚᱵᱮ ᱠᱤᱝ ᱵᱷᱟᱭ ᱫᱚ ᱩᱱᱤᱭᱟᱜ ᱨᱤᱭᱮᱞ ᱱᱟᱢ ᱫᱚ ᱠᱟᱱ ᱛᱟᱭᱟ, ᱵᱚᱞᱮ ᱨᱤᱭᱮᱞ ᱧᱩᱛᱩᱢ ᱫᱚ ᱠᱟᱱ ᱛᱟᱭᱟ ᱞᱚᱠᱥᱢᱚᱱ ᱦᱮᱢᱵᱨᱚᱢ᱾ ᱟᱨ ᱱᱩᱭ ᱫᱚ ᱩᱲᱤᱥᱥᱟ ᱯᱚᱱᱚᱛ ᱨᱮᱱ ᱠᱟᱱᱟᱭ᱾ ᱢᱮᱱ ᱠᱮᱭᱟᱢ ᱩᱲᱤᱥᱥᱟ ᱨᱮ ᱱᱩᱭᱟᱜ ᱡᱚᱱᱚᱢ ᱚᱲᱟᱜ ᱫᱚ ᱩᱲᱤᱥᱥᱟ ᱨᱮ ᱢᱚᱭᱩᱨᱵᱷᱚᱸᱡᱽ ᱰᱤᱥᱴᱨᱤᱠᱴ ᱢᱮᱱᱟᱜᱼᱟ᱾ ᱟᱨ ᱱᱚᱣᱟ ᱩᱲᱤᱥᱥᱟ ᱨᱮᱱᱟᱜ ᱢᱚᱭᱩᱨᱵᱷᱚᱸᱡᱽ ᱰᱤᱥᱴᱨᱤᱠᱴ ᱫᱚ ᱢᱮᱱ ᱠᱮᱭᱟᱢ ᱟᱹᱰᱤ ᱥᱟᱱᱛᱷᱟᱞ ᱵᱟᱦᱩᱞ, ᱟᱹᱫᱤᱵᱟᱹᱥᱤ ᱫᱚ ᱵᱚᱞᱮ ᱥᱟᱱᱛᱷᱟᱞ ᱵᱟᱦᱩᱞ ᱮᱨᱤᱭᱟ ᱠᱟᱱᱟ᱾ ᱡᱚᱛᱚ ᱠᱷᱚᱱ ᱰᱷᱮᱨ ᱚᱸᱰᱮ ᱴᱨᱟᱭᱵᱟᱞ ᱨᱮ ᱥᱟᱱᱛᱷᱟᱞ ᱢᱮᱱᱟᱜ ᱠᱚᱣᱟ᱾ ᱟᱨ ᱱᱩᱠᱩ ᱫᱚ ᱟᱭᱢᱟ ᱫᱤᱱ ᱨᱮᱠᱚ ᱦᱮᱡ ᱟᱠᱟᱱᱟ, ᱴᱟᱴᱟ ᱱᱚᱜᱚᱨ ᱨᱮ ᱢᱮᱱᱟᱜ ᱠᱚᱣᱟ, ᱡᱟᱢᱥᱮᱫᱽᱯᱩᱨ ᱨᱮᱢ ᱢᱮᱱ ᱫᱟᱲᱮᱭᱟᱜᱼᱟ᱾ ᱟᱨ ᱴᱟᱴᱟ ᱠᱟᱨᱟᱱᱰᱤ ᱵᱟᱲᱟᱭ ᱜᱮᱭᱟᱵᱚᱱ, ᱟᱹᱰᱤ ᱯᱷᱮᱢᱟᱥ ᱡᱟᱭᱜᱟ ᱠᱟᱱᱟ᱾ ᱛᱚ ᱴᱟᱴᱟ ᱠᱟᱨᱟᱱᱰᱤ ᱨᱮᱜᱮ ᱱᱩᱭ ᱫᱚ ᱛᱟᱦᱮᱱᱟ ᱱᱮᱛᱟᱨ ᱫᱚ᱾ ᱤᱧᱟᱹᱜ ᱧᱩᱛᱩᱢ ᱦᱩᱭᱩᱜ ᱠᱟᱱᱟ ᱞᱚᱠᱥᱢᱚᱱ ᱦᱮᱢᱵᱨᱚᱢ᱾ ᱤᱧ ᱫᱚ ᱦᱩᱭᱩᱜ ᱠᱟᱱᱟ ᱡᱷᱟᱲᱠᱷᱚᱸᱰ ᱴᱟᱴᱟᱱᱟᱜᱟᱨ, ᱱᱚᱣᱟ ᱠᱟᱨᱟᱱᱰᱤ ᱥᱩᱨ ᱜᱮ᱾ ᱟᱨ ᱫᱤᱥᱚᱢ ᱛᱟᱵᱚᱱ ᱦᱩᱭᱩᱜ ᱠᱟᱱᱟ ᱳᱰᱤᱥᱟ ᱨᱮᱧ ᱛᱟᱦᱮᱱᱟ ᱤᱧ ᱫᱚ᱾ ᱴᱷᱤᱠ ᱜᱮᱭᱟ, ᱚᱲᱟᱜ ᱛᱟᱹᱞᱤᱧ ᱫᱤᱥᱚᱢ ᱳᱰᱤᱥᱟ᱾ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱨᱮᱰ ᱠᱟᱞᱟᱨ ᱨᱮ ᱢᱮᱱᱟᱜᱼᱟ ᱥᱟᱵᱥᱠᱨᱟᱭᱤᱵ ᱵᱟᱴᱚᱱ, ᱚᱱᱟ ᱡᱟᱹᱨᱩᱲ ᱯᱮ ᱯᱨᱮᱥᱟ᱾ ᱤᱥᱠᱮ ᱵᱟᱫ ᱛᱩᱨᱟᱹᱱᱛ ᱦᱤᱡᱩᱜᱼᱟ ᱵᱮᱞ ᱟᱭᱠᱚᱱ, ᱵᱮᱞ ᱟᱭᱠᱚᱱ ᱦᱚᱸ ᱯᱨᱮᱥ ᱯᱮ, ᱤᱥᱞᱤᱭᱮ ᱠᱤ ᱡᱟᱵ ᱡᱟᱵ ᱵᱷᱤᱰᱤᱭᱳ ᱰᱟᱞᱟᱣ ᱡᱚᱛᱚ ᱠᱷᱚᱱ ᱞᱟᱦᱟ ᱨᱮ ᱱᱳᱴᱤᱯᱷᱤᱠᱮᱥᱚᱱ ᱯᱮ ᱧᱟᱢᱟ᱾ ᱢᱟ ᱛᱚᱵᱮ ᱢᱚᱡᱽ ᱛᱮ ᱛᱟᱦᱮᱱ ᱯᱮ, ᱱᱟᱯᱟᱭ ᱛᱮ ᱛᱟᱦᱮᱱ ᱯᱮ, ᱟᱨ ᱱᱚᱣᱟ ᱞᱚᱠᱰᱟᱣᱩᱱ ᱨᱮ ᱵᱮᱥ ᱛᱮ ᱛᱟᱦᱮᱱ ᱯᱮ, ᱠᱳᱣᱟᱨᱟᱱᱴᱟᱭᱤᱱ ᱛᱟᱦᱮᱱ ᱯᱮ᱾ ᱟᱹᱰᱤ ᱥᱟᱨᱦᱟᱣ᱾